ᱟᱹᱫᱤᱵᱟᱹᱥᱤ ᱥᱟᱱᱛᱟᱲ ᱱᱮᱛᱟ ᱠᱚ ᱞᱟᱡᱟᱣ ᱫᱚᱨᱠᱟᱨ᱾ ᱯᱨᱚᱛᱷᱚᱢᱤᱧ ᱢᱮᱱᱟ, ᱚᱠᱚᱭ ᱢᱚᱱᱛᱨᱤ ᱞᱮᱱᱟ ᱡᱟᱞ ᱪᱟᱴᱟ ᱥᱩᱫᱟᱹᱢ ᱢᱟᱨᱰᱤ, ᱩᱱᱤ ᱦᱚᱸ ᱞᱟᱡᱟᱣ ᱫᱚᱨᱠᱟᱨ᱾ ᱱᱤᱛᱚᱜ ᱢᱮᱱᱟᱭᱟ ᱨᱟᱥᱴᱨᱚ ᱢᱚᱱᱛᱨᱤ ᱵᱟᱥᱚᱱᱛᱤ ᱦᱮᱢᱵᱨᱚᱢ, ᱩᱱᱤ ᱦᱚᱸ ᱞᱟᱡᱟᱣ ᱫᱚᱨᱠᱟᱨ᱾ ᱥᱟᱶᱛᱮ ᱫᱨᱚᱯᱚᱫᱤ ᱢᱩᱨᱢᱩ ᱨᱟᱥᱴᱨᱚ ᱢᱚᱱᱛᱨᱤ, ᱨᱟᱥᱴᱨᱚᱯᱚᱛᱤ ᱱᱟᱣᱟ ᱜᱮ, ᱩᱱᱤ ᱦᱚᱸ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭᱟᱭ ᱠᱟᱱᱟ, ᱥᱟᱱᱛᱟᱲ ᱡᱟᱹᱛᱤ ᱚᱠᱟ ᱦᱤᱞᱳᱜ ᱠᱚ ᱮᱵᱷᱮᱱ ᱟᱠᱟᱱ ᱠᱷᱟᱱ ᱥᱟᱢᱵᱲᱟᱣ ᱯᱮ ᱥᱟᱱᱛᱟᱲ ᱱᱮᱛᱟ᱾ ᱱᱤᱭᱟᱹ ᱢᱤᱰᱤᱭᱟ ᱥᱟᱢᱟᱝ ᱨᱤᱧ ᱢᱮᱱᱮᱫᱼᱟ, ᱵᱤᱱ ᱵᱚᱥᱛᱚᱨ ᱛᱮ ᱠᱚᱞᱮᱠᱴᱚᱨ ᱚᱯᱷᱤᱥ ᱨᱮ ᱫᱷᱟᱨᱱᱟ ᱨᱤᱧ ᱫᱩᱲᱩᱵᱟ, ᱛᱤᱱ ᱵᱷᱳᱨ ᱥᱟᱱᱛᱟᱲ ᱡᱟᱹᱛᱤᱭᱟᱜ ᱫᱟᱹᱵᱤ ᱵᱟᱭ ᱟᱸᱡᱚᱢ ᱟᱠᱟᱫ᱾ ᱟᱹᱞᱤᱧᱟᱜ ᱩᱯᱨᱩᱢ ᱦᱩᱭᱩᱜ ᱠᱟᱱᱟ ᱵᱷᱚᱸᱡᱽ ᱫᱤᱥᱚᱢ ᱜᱩᱯᱛᱤᱯᱟᱫᱟ ᱵᱞᱚᱠ, ᱟᱹᱛᱩ ᱫᱷᱚᱱᱪᱤᱛᱨᱤ᱾ ᱟᱞᱮ ᱛᱮᱦᱮᱧ 80,000 ᱦᱚᱲ ᱞᱮ ᱦᱮᱡ ᱞᱮᱱᱟ ᱠᱚᱞᱮᱠᱴᱚᱨ ᱚᱯᱷᱤᱥ᱾ ᱢᱮᱱᱠᱷᱟᱱ ᱛᱮᱦᱮᱧ ᱚᱞ ᱪᱤᱠᱤ ᱨᱮᱭᱟᱜ ᱢᱟᱹᱱ ᱵᱟᱹᱱᱩᱜ ᱟᱱᱟ᱾ ᱚᱞ ᱪᱤᱠᱤ ᱛᱮ ᱢᱟᱪᱮᱫ ᱜᱚᱢᱠᱮ ᱫᱷᱟᱨ ᱩᱫᱷᱟᱹᱨ ᱠᱟᱛᱮ 3,000 ᱴᱟᱠᱟ ᱛᱮᱠᱚ ᱠᱷᱟᱴᱟᱜ ᱠᱟᱱᱟ᱾ ᱛᱚ ᱚᱱᱟ ᱦᱚᱸ ᱴᱷᱤᱠ ᱜᱮᱭᱟ, ᱢᱮᱱᱠᱷᱟᱱ ᱢᱤᱫ ᱥᱮᱨᱢᱟ ᱛᱟᱭᱚᱢ, 6 ᱪᱟᱸᱫᱚ ᱛᱟᱭᱚᱢ ᱫᱚᱨᱢᱟᱭ ᱮᱢᱟ ᱠᱚ ᱠᱟᱱᱟ᱾ ᱚᱠᱟ ᱨᱮᱫᱚ ᱵᱟᱝ, ᱚᱠᱟ ᱨᱮᱫᱚ ᱮᱢᱟ ᱠᱚ ᱠᱟᱱᱟᱭ᱾ ᱛᱚ ᱥᱚᱨᱠᱟᱨ ᱞᱟᱡᱟᱣ ᱫᱚᱨᱠᱟᱨ, ᱟᱹᱫᱤᱵᱟᱹᱥᱤ ᱥᱟᱱᱛᱟᱲ ᱱᱮᱛᱟ ᱠᱚ ᱞᱟᱡᱟᱣ ᱫᱚᱨᱠᱟᱨ᱾ ᱯᱨᱚᱛᱷᱚᱢᱤᱧ ᱢᱮᱱᱟ, ᱚᱠᱚᱭ ᱢᱚᱱᱛᱨᱤ ᱞᱮᱱᱟ ᱡᱟᱞ ᱪᱟᱴᱟ ᱥᱩᱫᱟᱹᱢ ᱢᱟᱨᱰᱤ, ᱩᱱᱤ ᱦᱚᱸ ᱞᱟᱡᱟᱣ ᱫᱚᱨᱠᱟᱨ᱾ ᱱᱤᱛᱚᱜ ᱢᱮᱱᱟᱭᱟ ᱨᱟᱥᱴᱨᱚ ᱢᱚᱱᱛᱨᱤ ᱵᱟᱥᱚᱱᱛᱤ ᱦᱮᱢᱵᱨᱚᱢ, ᱩᱱᱤ ᱦᱚᱸ ᱞᱟᱡᱟᱣ ᱫᱚᱨᱠᱟᱨ᱾ ᱥᱟᱶᱛᱮ ᱫᱨᱚᱯᱚᱫᱤ ᱢᱩᱨᱢᱩ ᱨᱟᱥᱴᱨᱚ ᱢᱚᱱᱛᱨᱤ, ᱨᱟᱥᱴᱨᱚᱯᱚᱛᱤ ᱱᱟᱣᱟ ᱜᱮ, ᱩᱱᱤ ᱦᱚᱸ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭᱟᱭ ᱠᱟᱱᱟ, ᱥᱟᱱᱛᱟᱲ ᱡᱟᱹᱛᱤ ᱚᱠᱟ ᱦᱤᱞᱳᱜ ᱠᱚ ᱮᱵᱷᱮᱱ ᱟᱠᱟᱱ ᱠᱷᱟᱱ ᱥᱟᱢᱵᱲᱟᱣ ᱯᱮ ᱥᱟᱱᱛᱟᱲ ᱱᱮᱛᱟ᱾ ᱛᱮᱦᱮᱧ 80,000 ᱦᱚᱲ ᱵᱟᱹᱨᱯᱟᱫᱟ ᱠᱚᱞᱮᱠᱴᱚᱨ ᱚᱯᱷᱤᱥ ᱴᱷᱮᱱ ᱠᱚ ᱦᱮᱡ ᱞᱮᱱᱟ᱾ ᱠᱷᱟᱹᱞᱤ ᱞᱟᱡ ᱛᱮᱫᱚ ᱵᱟᱠᱚ ᱦᱮᱡ ᱟᱠᱟᱱᱟ, ᱟᱠᱚᱣᱟᱜ ᱢᱟᱭᱟᱢ ᱞᱚᱞᱚ ᱟᱠᱟᱱᱟ, ᱚᱱᱟ ᱠᱷᱟᱹᱛᱤᱨ ᱠᱚ ᱦᱮᱡ ᱞᱮᱱᱟ᱾ ᱤᱧ ᱢᱤᱫᱴᱤᱡ ᱟᱹᱛᱩ ᱨᱤᱱᱤᱡ ᱢᱟᱹᱡᱷᱤ ᱦᱟᱲᱟᱢ, ᱤᱧ ᱢᱟᱧ ᱢᱮᱱᱟ, ᱚᱠᱟ ᱦᱤᱞᱳᱜ ᱫᱨᱚᱯᱚᱫᱤ ᱢᱩᱨᱢᱩ ᱡᱟᱱᱟᱢ ᱞᱮᱱᱟ, ᱤᱱᱟᱹ ᱦᱤᱞᱳᱜ ᱢᱤᱫᱴᱟᱝ ᱤᱧ ᱞᱮᱠᱟᱱ ᱢᱟᱹᱡᱷᱤ ᱦᱟᱲᱟᱢ ᱪᱟᱞᱟᱣ ᱞᱮᱱᱟ ᱥᱟᱥᱟᱝ ᱠᱚᱴᱮᱡ᱾ ᱚᱠᱟ ᱦᱤᱞᱳᱜ ᱥᱩᱫᱟᱹᱢ ᱢᱟᱨᱰᱤ ᱡᱟᱱᱟᱢ ᱞᱮᱱᱟᱭ, ᱤᱱᱟᱹ ᱦᱤᱞᱳᱜ ᱤᱧ ᱞᱮᱠᱟᱱ ᱢᱟᱹᱡᱷᱤ ᱦᱟᱲᱟᱢ ᱤᱱᱟᱹ ᱦᱤᱞᱳᱜ ᱵᱩᱠᱟᱹ ᱛᱚᱯᱟᱭ ᱪᱟᱞᱟᱣ ᱞᱮᱱᱟ᱾ ᱚᱠᱟ ᱦᱤᱞᱳᱜ ᱵᱟᱯᱞᱟ ᱞᱮᱱᱟ, ᱤᱱᱟᱹ ᱦᱤᱞᱳᱜ ᱟᱞᱮ ᱞᱮᱠᱟᱱ ᱢᱟᱹᱡᱷᱤ ᱦᱟᱲᱟᱢᱟᱜ ᱚᱲᱟᱜ ᱠᱚ ᱪᱟᱞᱟᱣ ᱞᱮᱱᱟ᱾ ᱢᱮᱱᱠᱷᱟᱱ ᱟᱹᱛᱩ ᱨᱤᱱᱤᱡ ᱢᱟᱹᱡᱷᱤ ᱢᱚᱬᱮ ᱦᱚᱲ ᱦᱤᱥᱟᱹᱵ ᱛᱮ ᱡᱚᱜᱚ ᱯᱟᱨᱟᱱᱤᱠ, ᱥᱟᱨᱟ ᱵᱷᱟᱨᱚᱛ ᱨᱤᱱ, ᱥᱟᱨᱟ ᱳᱰᱤᱥᱟ ᱨᱤᱱ ᱢᱟᱹᱡᱷᱤ ᱠᱚ, ᱯᱟᱨᱟᱱᱤᱠ ᱠᱚ, ᱡᱚᱜᱚ ᱠᱚ, ᱜᱚᱰᱮᱛ ᱠᱚ, ᱡᱚᱛᱚᱧ ᱱᱮᱦᱚᱨᱮᱫ ᱯᱮᱭᱟ ᱡᱮ ᱟᱹᱫᱤᱵᱟᱹᱥᱤ ᱱᱩᱱᱟᱹᱜ ᱱᱟᱪᱟᱨ ᱨᱮᱠᱚ ᱫᱚᱦᱚ ᱟᱠᱟᱫ ᱵᱚᱱᱟ, ᱱᱤᱛ ᱵᱷᱳᱨ ᱚᱞ ᱪᱤᱠᱤ ᱛᱮ ᱟᱥᱲᱟ ᱵᱟᱹᱱᱩᱜ ᱟᱱᱟ, ᱱᱤᱛ ᱵᱷᱳᱨ ᱟᱹᱫᱤᱵᱟᱹᱥᱤ ᱚᱞ ᱪᱤᱠᱤ ᱥᱚᱱᱢᱟᱱ ᱵᱟᱭ ᱧᱟᱢ ᱟᱠᱟᱫᱼᱟ᱾ ᱥᱟᱱᱟᱢ ᱢᱟᱹᱡᱷᱤ ᱠᱚᱧ ᱱᱮᱦᱚᱨ ᱯᱮᱭᱟ, ᱢᱟᱹᱡᱷᱤ ᱟᱭᱳ ᱠᱚᱧ ᱱᱮᱦᱚᱨ ᱯᱮᱭᱟ, ᱱᱟᱭᱠᱮ ᱠᱚᱧ ᱱᱮᱦᱚᱨ ᱯᱮᱭᱟ, ᱡᱚᱜᱚ ᱠᱚᱧ ᱱᱮᱦᱚᱨ ᱯᱮᱭᱟ, ᱡᱟᱹᱯᱤᱫ ᱟᱞᱚᱯᱮ ᱛᱟᱦᱮᱱᱟ᱾ ᱟᱫᱚ ᱱᱟᱜ ᱜᱚᱢᱠᱮ, ᱱᱚᱰᱮ ᱧᱮᱞᱚᱜ ᱠᱟᱱᱟ, ᱛᱚ ᱟᱯᱮ ᱢᱟ ᱠᱷᱟᱹᱞᱤ ᱫᱤᱱ ᱜᱮᱯᱮ ᱨᱟᱞᱤᱭᱮᱫ, ᱛᱚ ᱟᱹᱰᱤ ᱟᱹᱰᱤ ᱫᱷᱟᱣ ᱯᱮ ᱨᱟᱞᱤ ᱠᱮᱜᱼᱟ, ᱢᱮᱱᱠᱷᱟᱱ ᱟᱯᱮᱭᱟᱜ ᱫᱟᱹᱵᱤ ᱵᱟᱭ ᱯᱩᱨᱚᱱᱚᱜ ᱠᱟᱱᱟ, ᱚᱱᱟ ᱤᱫᱤ ᱠᱟᱛᱮ ᱢᱤᱫ ᱞᱟᱹᱭ ᱥᱟᱱᱟᱭᱮᱫ ᱢᱮᱭᱟ? ᱧᱮᱞ ᱵᱤᱱ ᱜᱚᱢᱠᱮ, ᱱᱚᱣᱟ ᱫᱚ ᱚᱱᱟ ᱡᱩᱜᱽ ᱫᱚ ᱵᱟᱝ ᱠᱟᱱᱟ, ᱠᱷᱟᱸᱰᱟ ᱠᱟᱹᱯᱤ ᱨᱮᱭᱟᱜ ᱞᱟᱹᱲᱦᱟᱹᱭ ᱡᱩᱜᱽ ᱫᱚ ᱵᱟᱝ ᱠᱟᱱᱟ, ᱠᱟᱜᱚᱡᱽ ᱠᱚᱞᱚᱢ ᱛᱮ ᱞᱟᱹᱲᱦᱟᱹᱭ᱾ ᱛᱮᱦᱮᱧ ᱯᱨᱚᱛᱷᱚᱢ ᱥᱟᱱᱛᱤ ᱟᱠᱟᱨ ᱛᱮ ᱥᱚᱨᱠᱟᱨ ᱞᱮ ᱞᱟᱹᱭᱟᱭ ᱠᱟᱱᱟ, ᱰᱚᱴ ᱟᱨ ᱠᱟᱜᱚᱡᱽ ᱚᱞ ᱠᱟᱛᱮ ᱥᱟᱱᱛᱤ ᱛᱮᱞᱮ ᱞᱟᱹᱭᱟᱭ ᱠᱟᱱᱟ, ᱵᱟᱨ ᱵᱟᱨ ᱞᱮ ᱞᱟᱹᱭᱟᱭ ᱠᱟᱱᱟ, ᱦᱚᱭᱛᱳ ᱥᱚᱢᱚᱭ ᱥᱮᱴᱮᱨᱚᱜᱼᱟ, ᱰᱚᱴ ᱟᱨ ᱠᱟᱜᱚᱡᱽ ᱥᱟᱵ ᱞᱮ ᱵᱟᱹᱜᱤᱭᱟ ᱟᱨ ᱠᱚᱲᱟ ᱠᱩᱲᱤ ᱟᱜ ᱥᱟᱨ ᱠᱷᱟᱸᱰᱟ ᱠᱟᱹᱯᱤ ᱥᱟᱵ ᱠᱟᱛᱮ ᱞᱮ ᱦᱤᱡᱩᱜᱼᱟ᱾ ᱦᱚᱭᱛᱳ ᱛᱩᱯᱩᱧ ᱜᱚᱯᱚᱡ ᱦᱩᱭ ᱫᱟᱲᱮᱭᱟᱜᱼᱟ᱾ ᱱᱚᱣᱟ ᱫᱚ ᱥᱟᱱᱛᱟᱲ ᱡᱟᱹᱛᱤᱭᱟᱜ, ᱤᱧ ᱥᱩᱢᱩᱝ ᱫᱚ ᱵᱟᱹᱧ ᱢᱮᱱᱟ, ᱛᱤᱞᱠᱟᱹ ᱢᱟᱹᱡᱷᱤ ᱦᱚᱸ ᱟᱜ ᱥᱟᱨᱮ ᱥᱟᱵ ᱞᱟᱜᱼᱟ, ᱪᱟᱸᱫᱽ ᱵᱷᱟᱭᱨᱳ ᱟᱜ ᱥᱟᱨ ᱠᱤᱱ ᱥᱟᱵ ᱞᱟᱜᱼᱟ, ᱵᱤᱨᱥᱟᱹ ᱢᱩᱱᱰᱟ ᱦᱚᱸ ᱟᱜ ᱥᱟᱨᱮ ᱥᱟᱵ ᱞᱟᱜᱼᱟ᱾ ᱤᱧ ᱱᱮᱦᱚᱨ ᱠᱚᱣᱟᱹᱧ, ᱤᱧ ᱦᱚᱸ ᱢᱤᱫᱴᱤᱡ ᱢᱟᱹᱡᱷᱤ ᱦᱟᱲᱟᱢ ᱠᱟᱹᱱᱟᱹᱧ, ᱥᱟᱱᱟᱢ ᱢᱟᱹᱡᱷᱤ ᱠᱚ ᱫᱤᱱ ᱦᱤᱡᱩᱜᱼᱟ, ᱟᱜ ᱥᱟᱨ ᱠᱷᱟᱸᱰᱟ ᱠᱟᱹᱯᱤ ᱥᱟᱵ ᱠᱟᱛᱮ ᱵᱚ ᱦᱤᱡᱩᱜᱼᱟ᱾ ᱟᱨᱦᱚᱸ ᱢᱟᱹᱡᱷᱤ ᱠᱚᱧ ᱱᱮᱦᱚᱨ ᱯᱮᱭᱟ, ᱤᱱᱟᱹ ᱦᱤᱞᱳᱜ ᱵᱤᱱ ᱵᱚᱥᱛᱚᱨ ᱛᱮ ᱤᱧ ᱢᱮᱱᱮᱭᱟ, ᱢᱤᱰᱤᱭᱟ ᱥᱟᱢᱟᱝ ᱨᱤᱧ ᱢᱮᱱᱮᱭᱟ, ᱵᱤᱱ ᱵᱚᱥᱛᱚᱨ ᱛᱮ ᱠᱚᱞᱮᱠᱴᱚᱨ ᱚᱯᱷᱤᱥ ᱨᱮ ᱫᱷᱟᱨᱱᱟ ᱨᱤᱧ ᱫᱩᱲᱩᱵᱟ, ᱛᱤᱱ ᱵᱷᱳᱨ ᱥᱟᱱᱛᱟᱲ ᱡᱟᱹᱛᱤᱭᱟᱜ ᱫᱟᱹᱵᱤ ᱵᱟᱭ ᱟᱸᱡᱚᱢ ᱟᱠᱟᱫ᱾ ᱟᱹᱰᱤ ᱟᱭᱢᱟ ᱥᱟᱨᱦᱟᱣ᱾